ᱟᱪᱪᱷᱟ ᱜᱚᱢᱠᱮ, ᱟᱹᱵᱤᱱᱟᱜ ᱩᱯᱨᱩᱢ ᱫᱚ ᱦᱟᱸᱜ ᱪᱮᱫ ᱠᱟᱱᱟ? ᱟᱹᱞᱤᱧᱟᱜ ᱩᱯᱨᱩᱢ ᱫᱚ ᱥᱩᱥᱟᱱᱛᱚ ᱠᱩᱢᱟᱨ ᱢᱟᱨᱰᱤ, ᱟᱹᱛᱩ ᱛᱟᱹᱲᱠᱤ, ᱢᱟᱹᱡᱷᱤ ᱱᱟᱭᱠᱮ ᱠᱟᱱᱟᱞᱤᱧ᱾ ᱟᱪᱪᱷᱟ, ᱛᱚ ᱱᱚᱜᱼᱚᱭ ᱦᱟᱸᱜ ᱛᱮᱦᱮᱧ ᱟᱯᱮᱭᱟᱜ ᱡᱟᱦᱮᱨ ᱜᱟᱲ ᱨᱮ ᱫᱟᱨᱮ ᱨᱚᱦᱚᱭ ᱠᱟᱹᱢᱤ ᱦᱚᱨᱟ ᱯᱮ ᱮᱛᱚᱦᱚᱵ ᱟᱠᱟᱫ ᱫᱚ, ᱱᱚᱣᱟ ᱫᱚ ᱚᱠᱟ ᱞᱮᱠᱟ ᱠᱩᱨᱩᱢᱩᱴᱩ, ᱢᱟᱱᱮ ᱚᱠᱟ ᱞᱮᱠᱟ ᱤᱫᱤ ᱠᱟᱛᱮᱫ ᱟᱯᱮ ᱯᱮ ᱱᱚᱣᱟ ᱠᱟᱹᱢᱤ ᱦᱚᱨᱟ ᱯᱮ ᱞᱟᱦᱟᱭᱮᱫᱼᱟ ᱟᱹᱱᱤᱡ? ᱟᱫᱚ ᱜᱚᱢᱠᱮ, ᱚᱱᱟ ᱢᱟ ᱟᱹᱞᱤᱧ ᱦᱩᱱᱟᱹᱝ ᱢᱟ ᱢᱟᱲᱟᱝ ᱵᱟᱹᱞᱤᱧ ᱛᱟᱵᱟᱜ ᱟᱠᱟᱫ ᱛᱟᱦᱮᱸᱫ᱾ ᱡᱟᱦᱳ, ᱟᱫᱚ ᱟᱞᱮ ᱚᱱᱟ ᱯᱚᱧᱪᱟᱭᱮᱛ ᱨᱤᱱᱤᱡ ᱩᱯᱮᱱ ᱥᱟᱨ, ᱩᱯᱮᱱ ᱵᱟᱹᱵᱩ ᱛᱟᱹᱠᱤᱱ, ᱩᱱᱠᱤᱱᱟᱜ ᱠᱩᱨᱩᱢᱩᱴᱩ ᱤᱫᱤ ᱠᱟᱛᱮ ᱜᱮ ᱱᱚᱣᱟ ᱠᱟᱹᱢᱤ ᱦᱚᱨᱟ ᱠᱚᱫᱚᱞᱮ ᱮᱛᱚᱦᱚᱵ ᱟᱠᱟᱫᱼᱟ᱾ ᱟᱪᱪᱷᱟ᱾ ᱟᱪᱪᱷᱟ, ᱩᱯᱮᱱ ᱫᱟ, ᱢᱟᱥᱮ ᱟᱹᱵᱤᱱ ᱪᱮᱫ ᱞᱮᱠᱟ ᱱᱚᱣᱟ ᱛᱟᱹᱲᱠᱤ ᱜᱨᱟᱢ ᱨᱮᱭᱟᱜ ᱡᱟᱦᱮᱨ ᱜᱟᱲ ᱤᱫᱤ ᱠᱟᱛᱮᱫ ᱠᱟᱹᱴᱤᱡ ᱞᱟᱹᱭ ᱵᱤᱱ᱾ ᱡᱟᱭᱦᱳᱠ, ᱟᱹᱰᱤ ᱨᱟᱹᱥᱠᱟᱹ ᱨᱮᱭᱟᱜ ᱠᱟᱛᱷᱟ᱾ ᱛᱚ ᱟᱹᱞᱤᱧ ᱫᱚ ᱦᱩᱭᱩᱜ ᱠᱟᱱᱟᱞᱤᱧ ᱠᱮᱣᱴᱚᱞᱢᱟᱨᱤ ᱡᱤᱯᱤ ᱯᱚᱱᱰᱟᱥᱳᱲ ᱟᱹᱛᱩ ᱨᱮᱱ᱾ ᱧᱩᱛᱩᱢ ᱛᱟᱹᱞᱤᱧ ᱫᱚ ᱦᱩᱭᱩᱜ ᱠᱟᱱᱟ ᱩᱯᱮᱱᱫᱨᱚᱱᱟᱛᱷ ᱦᱟᱸᱥᱫᱟ᱾ ᱡᱟᱭᱦᱳᱠ, ᱟᱹᱞᱤᱧ ᱫᱚ ᱥᱟᱶᱛᱟ ᱥᱩᱥᱟᱹᱨᱤᱭᱟᱹ ᱞᱮᱠᱟᱞᱤᱧ ᱠᱟᱹᱢᱤᱭᱟ᱾ ᱡᱟᱭᱦᱳᱠ, ᱞᱤᱧ ᱧᱮᱞ ᱠᱮᱫᱟ ᱱᱚᱣᱟ ᱛᱟᱹᱲᱠᱤ ᱟᱹᱛᱩ ᱨᱮ ᱟᱵᱚ ᱱᱚᱣᱟ ᱡᱟᱹᱢᱨᱟᱹ ᱰᱮᱢ ᱛᱮ ᱟᱠᱚᱣᱟᱜ ᱡᱟᱦᱮᱨ ᱜᱟᱲ ᱩᱱᱩᱢ ᱟᱠᱟᱱᱟ᱾ ᱛᱚ ᱟᱠᱚᱣᱟᱜ ᱠᱩᱨᱩᱢᱩᱴᱩ ᱛᱮ ᱱᱚᱣᱟ ᱡᱟᱦᱮᱨ ᱜᱟᱲ ᱟᱨ ᱢᱤᱫ ᱴᱷᱮᱱ ᱠᱚ ᱛᱷᱟᱯᱚᱱ ᱠᱮᱜᱼᱟ᱾ ᱤᱠᱷᱟᱹᱱ ᱫᱟᱨᱮ ᱠᱚᱦᱚᱸ ᱠᱚ ᱨᱚᱦᱚᱭ ᱞᱮᱜᱼᱟ, ᱢᱮᱱᱠᱷᱟᱱ ᱚᱱᱟ ᱦᱮᱯᱟᱡᱚᱛ ᱵᱟᱝ ᱠᱷᱟᱹᱛᱤᱨ ᱛᱮ ᱚᱱᱟ ᱠᱚᱫᱚ ᱱᱚᱥᱴᱚ ᱞᱮᱱᱟ᱾ ᱛᱚ ᱡᱟᱭᱦᱳᱠ, ᱱᱚᱣᱟ ᱛᱟᱹᱲᱠᱤ ᱟᱹᱛᱩ ᱨᱤᱱᱤᱡ ᱱᱟᱭᱠᱮ ᱜᱚᱢᱠᱮ ᱛᱟᱹᱠᱤᱱᱟᱜ ᱡᱳᱜᱟᱡᱳᱜᱽ ᱤᱫᱤ ᱠᱟᱛᱮ ᱟᱨ ᱟᱹᱞᱤᱧ ᱦᱚᱸ ᱱᱚᱣᱟ ᱡᱟᱦᱮᱨ ᱜᱟᱲ ᱧᱮᱞ ᱠᱟᱛᱮ ᱟᱹᱰᱤ ᱫᱩᱠ ᱞᱤᱧ ᱵᱩᱡᱷᱟᱹᱣ ᱠᱮᱜᱼᱟ᱾ ᱟᱵᱚᱨᱮᱱ ᱵᱚᱸᱜᱟ ᱵᱩᱨᱩ ᱠᱚᱫᱚ ᱥᱟᱨᱡᱚᱢ ᱫᱟᱨᱮ ᱨᱮᱜᱮ ᱠᱚ ᱛᱷᱟᱯᱚᱱ ᱠᱚᱣᱟ ᱠᱚ ᱢᱮᱱᱛᱮ ᱟᱹᱞᱤᱧᱟᱜ ᱯᱟᱹᱛᱭᱟᱹᱣ ᱢᱮᱱᱟᱜᱼᱟ᱾ ᱛᱚ ᱧᱮᱞ ᱠᱮᱜᱼᱟ ᱞᱤᱧ ᱱᱚᱣᱟ ᱛᱟᱹᱲᱠᱤ ᱟᱹᱛᱩ ᱨᱮ ᱡᱟᱦᱮᱨ ᱜᱟᱲ ᱨᱮ ᱢᱤᱫᱴᱟᱝ ᱦᱚᱸ ᱥᱟᱨᱡᱚᱢ ᱫᱟᱨᱮ ᱵᱟᱹᱱᱩᱜ ᱟᱱᱟ᱾ ᱛᱚ ᱡᱟᱭᱦᱳᱠ, ᱟᱹᱞᱤᱧᱟᱜ ᱠᱩᱨᱩᱢᱩᱴᱩ ᱛᱮ ᱟᱵᱚ ᱱᱚᱣᱟ ᱵᱟᱨᱤᱯᱚᱫᱟ ᱟᱥᱟ, ᱵᱟᱝᱢᱟ ᱟᱹᱫᱤᱵᱟᱹᱥᱤ ᱥᱴᱩᱰᱮᱱᱴ ᱮᱥᱳᱥᱤᱭᱮᱥᱚᱱ ᱨᱤᱱ ᱯᱟᱹᱴᱷᱩᱣᱟᱹ ᱜᱚᱢᱠᱮ ᱛᱟᱠᱚᱣᱟᱜ ᱢᱟᱱᱮ ᱡᱳᱜᱟᱡᱳᱜᱽ ᱤᱫᱤ ᱠᱟᱛᱮ, ᱡᱟᱭᱦᱳᱠ, ᱩᱱᱠᱩ ᱠᱚ ᱱᱚᱰᱮ ᱟᱵᱚ ᱱᱚᱣᱟ ᱛᱟᱹᱲᱠᱤ ᱟᱹᱛᱩ ᱨᱮ ᱪᱟᱨᱟ ᱠᱚ ᱟᱹᱜᱩ ᱥᱮᱴᱮᱨ ᱠᱮᱜᱼᱟ᱾ ᱚᱱᱟ ᱠᱷᱟᱹᱛᱤᱨ ᱛᱮ ᱟᱵᱚ ᱱᱚᱣᱟ ᱟᱥᱟ ᱯᱟᱦᱴᱟ ᱠᱷᱚᱱ ᱟᱨ ᱟᱞᱮ ᱱᱚᱣᱟ ᱟᱹᱛᱩ ᱯᱟᱦᱴᱟ ᱠᱷᱚᱱ ᱟᱥᱟ, ᱵᱟᱝᱢᱟ ᱟᱹᱫᱤᱵᱟᱹᱥᱤ ᱥᱴᱩᱰᱮᱱᱴ ᱮᱥᱳᱥᱤᱭᱮᱥᱚᱱ ᱵᱟᱨᱤᱯᱚᱫᱟ ᱯᱟᱹᱴᱷᱩᱣᱟᱹ ᱜᱟᱶᱛᱟ ᱠᱚ ᱟᱹᱰᱤ ᱟᱹᱰᱤ ᱥᱟᱨᱦᱟᱣ᱾ ᱡᱟᱭᱦᱳᱠ, ᱱᱚᱣᱟ ᱛᱮᱦᱮᱧ ᱟᱞᱮ ᱱᱚᱣᱟ ᱪᱟᱨᱟ ᱠᱚ ᱟᱹᱜᱩ ᱠᱮᱜᱼᱟ ᱠᱚ, ᱟᱵᱚ ᱥᱟᱨᱡᱚᱢ ᱯᱚᱦᱟ ᱠᱚ ᱟᱹᱜᱩ ᱠᱮᱜᱼᱟ ᱠᱚ, ᱟᱹᱰᱤ ᱟᱹᱰᱤ ᱥᱟᱨᱦᱟᱣ᱾ ᱟᱨ ᱱᱚᱣᱟ ᱠᱚ ᱪᱮᱫ ᱞᱮᱠᱟᱞᱮ ᱦᱟᱨᱟᱭᱟᱞᱮ, ᱡᱚᱛᱚᱱ ᱠᱟᱛᱮ ᱪᱮᱫ ᱞᱮᱠᱟᱞᱮ ᱢᱟᱨᱟᱝ ᱢᱟᱨᱟᱝ ᱫᱟᱨᱮ ᱦᱚᱪᱚᱭᱟᱞᱮ, ᱚᱱᱟᱜᱮ ᱟᱞᱮ ᱟᱹᱰᱤᱜᱟᱱ ᱫᱟᱭᱤᱛᱛᱚ ᱛᱟᱦᱮᱸᱭᱮᱱ ᱛᱟᱞᱮᱭᱟ᱾ ᱡᱚᱦᱟᱨ, ᱤᱧ ᱟᱱᱯᱟ ᱠᱤᱥᱠᱩ, ᱟᱹᱫᱤᱵᱟᱹᱥᱤ ᱯᱟᱹᱴᱷᱩᱣᱟᱹ ᱜᱟᱶᱛᱟ ᱨᱤᱱᱤᱡ ᱢᱤᱫ ᱯᱟᱨᱥᱮᱛ ᱞᱮᱠᱟᱛᱤᱧ ᱢᱮᱱᱟᱹᱧ ᱠᱟᱫᱤᱧᱟ᱾ ᱛᱚ ᱱᱚᱜᱼᱚᱭ ᱟᱞᱮ ᱛᱟᱹᱴᱠᱤ ᱜᱨᱟᱢ ᱡᱟᱦᱮᱨ ᱜᱟᱲ ᱨᱮ ᱛᱮᱦᱮᱧ ᱟᱞᱮ ᱟᱹᱫᱤᱵᱟᱹᱥᱤ ᱥᱴᱩᱰᱮᱱᱴ ᱮᱥᱳᱥᱤᱭᱮᱥᱚᱱ ᱯᱟᱦᱴᱟ ᱠᱷᱚᱱ ᱡᱟᱦᱮᱨ ᱜᱟᱲ ᱨᱮ ᱥᱟᱨᱡᱚᱢ ᱪᱟᱨᱟ ᱞᱮ ᱨᱚᱦᱚᱭ ᱦᱚᱴᱚ ᱠᱟᱜ ᱠᱟᱱᱟ᱾ ᱟᱪᱪᱷᱟ᱾ ᱛᱚ ᱱᱚᱣᱟ ᱛᱟᱹᱲᱠᱤ ᱴᱚᱞᱟ ᱜᱨᱟᱢᱚ ᱨᱤᱱ ᱵᱟᱯᱫᱷᱚᱱ ᱴᱷᱮᱱ ᱤᱧ ᱱᱮᱦᱚᱨᱚᱜᱼᱟ ᱱᱤᱡ᱾ ᱛᱚ ᱱᱚᱣᱟ ᱟᱞᱮ ᱫᱟᱨᱮ ᱞᱮ ᱨᱚᱦᱚᱭ ᱦᱚᱴᱚ ᱟᱠᱟᱫ ᱫᱚ, ᱚᱱᱟ ᱪᱮᱫ ᱞᱮᱠᱟᱨᱮ ᱟᱠᱚ ᱠᱚ ᱡᱚᱜᱟᱣ ᱡᱚᱛᱚᱱᱟ, ᱦᱟᱨᱟ ᱵᱩᱨᱩᱭᱟᱠᱚ, ᱡᱮᱢᱚᱱ ᱟᱠᱚᱨᱮᱱ ᱯᱤᱲᱦᱤ ᱵᱟᱭ ᱯᱤᱲᱦᱤ, ᱦᱚᱯᱚᱱ ᱵᱟᱭ ᱦᱚᱯᱚᱱ ᱟᱠᱚ ᱠᱚ ᱩᱭᱦᱟᱹᱨ ᱫᱚᱦᱚ ᱠᱟᱜ ᱢᱟ᱾ ᱟᱜᱟᱢ ᱫᱤᱱ ᱨᱮ ᱱᱚᱣᱟ ᱫᱟᱨᱮ ᱠᱚ ᱡᱚᱜᱟᱣ ᱡᱚᱛᱚᱱ ᱠᱚ ᱛᱟᱦᱮᱱᱟ ᱛᱚ? ᱛᱟᱦᱮᱱᱟ᱾ ᱛᱚ ᱩᱭᱦᱟᱹᱨ ᱛᱟᱦᱮᱱᱟ, ᱩᱭᱦᱟᱹᱨ ᱠᱚ ᱫᱚᱦᱚᱭᱟ ᱡᱮ ᱱᱚᱣᱟ ᱫᱚ ᱵᱟᱝᱟ, ᱟᱹᱫᱤᱵᱟᱹᱥᱤ ᱯᱟᱹᱴᱷᱩᱣᱟᱹ ᱜᱟᱶᱛᱟ ᱥᱚᱦᱚᱡᱳᱜᱽ ᱛᱮ ᱟᱞᱮ ᱱᱚᱣᱟ ᱱᱚᱜᱼᱚᱭ ᱥᱟᱨᱡᱚᱢ ᱫᱟᱨᱮ ᱞᱮ ᱦᱟᱨᱟ ᱵᱩᱨᱩ ᱦᱚᱪᱚ ᱟᱠᱟᱫ ᱢᱮᱱᱛᱮ᱾ ᱢᱟ ᱛᱚᱵᱮ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾